ᱛᱟᱦᱮᱸ ᱠᱟᱱ ᱛᱟᱢᱟ᱾ ᱟᱢᱟᱜ ᱧᱩᱛᱩᱢ ᱫᱚ ᱪᱮᱫ? ᱜᱚᱝᱜᱟ᱾ ᱜᱚᱝᱜᱟ᱾ ᱦᱮᱸ᱾ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱥᱮᱛᱟᱜ ᱥᱮᱛᱟᱜ ᱵᱞᱚᱜ ᱵᱚᱱ ᱥᱴᱟᱨᱴ ᱮᱫᱟ, ᱦᱮᱸ ᱥᱮ? ᱟᱨ ᱪᱚᱞᱚ ᱵᱚᱱ ᱵᱞᱚᱜ ᱵᱚᱱ ᱥᱴᱟᱨᱴ ᱠᱟᱛᱮ ᱵᱚᱱ ᱧᱮᱞ ᱞᱮᱜᱮ ᱪᱮᱫ ᱞᱮᱠᱟ ᱦᱩᱭᱩᱜ ᱠᱟᱱᱟ ᱵᱞᱚᱜ ᱴᱟᱜ᱾ ᱪᱚᱞᱚ᱾ ᱦᱩᱰᱤᱧ ᱵᱟᱵᱟ ᱥᱮᱛᱟᱜ ᱥᱮᱛᱟᱜ ᱮ ᱡᱟᱹᱯᱤᱫ ᱞᱮᱫᱟ ᱟᱨ ᱱᱤᱛᱚᱜ ᱵᱮᱨᱮᱫ ᱠᱟᱛᱮ ᱫᱩᱲᱩᱵ ᱟᱠᱟᱱᱟᱭ ᱟᱨ ᱠᱚᱭᱚᱜ ᱮᱫᱟᱭ᱾ ᱛᱤᱨᱮᱢ ᱡᱚᱢᱟ ᱥᱳᱱᱟ? ᱛᱤᱨᱮᱢ ᱡᱚᱢᱟ? 7ᱴᱟ ᱵᱟᱡᱟᱣ ᱮᱱᱟ, ᱡᱟᱹᱯᱤᱫ ᱠᱟᱜ ᱜᱮᱭᱟᱭ᱾ ᱯᱟᱹᱲᱦᱟᱹ ᱦᱩᱰᱤᱧ ᱵᱟᱵᱟ᱾ ᱵᱟᱵᱟ ᱜᱚ, ᱟᱢᱤᱡ ᱢᱟ ᱫᱚ ᱚᱠᱟᱛᱮ ᱪᱟᱞᱟᱣ ᱠᱟᱱᱟᱭ? ᱠᱟᱹᱢᱤ᱾ ᱟᱫᱚ ᱦᱟᱸᱜ ᱵᱟᱹᱦᱩ ᱫᱚ ᱦᱟᱸᱜ ᱠᱟᱹᱢᱤ ᱪᱟᱞᱟᱣ ᱠᱟᱱᱟᱭ ᱛᱚ, ᱚᱱᱟ ᱠᱷᱟᱹᱛᱤᱨ ᱤᱧ ᱦᱟᱸᱜ ᱵᱟᱹᱵᱩ ᱫᱚᱦᱚ ᱦᱩᱭᱩᱜ ᱠᱟᱱ ᱛᱤᱧᱟᱹ, ᱦᱮᱸ ᱥᱮ᱾ ᱟᱨ ᱤ ᱵᱟᱵᱟ, ᱟᱹᱵᱤᱱ ᱫᱚ ᱚᱠᱚᱭ ᱵᱤᱱ ᱦᱮᱡ ᱮᱱᱟ? ᱟᱢᱟᱜ ᱧᱩᱛᱩᱢ ᱫᱚ ᱪᱮᱫ? ᱜᱚᱝᱜᱟ᱾ ᱜᱚᱝᱜᱟ? ᱦᱮᱸ᱾ ᱟᱨ ᱟᱢᱟᱜ ᱫᱚ? ᱜᱚᱝᱜᱟ᱾ ᱡᱚᱢᱩᱱᱟ ᱜᱮ᱾ ᱩᱱᱤᱭᱟᱜ ᱫᱚ ᱡᱚᱢᱩᱱᱟ ᱜᱮ? ᱦᱮᱸ᱾ ᱚ᱾ ᱵᱟᱹᱵᱩ, ᱟᱞᱚᱢ ᱨᱟᱜᱟ ᱥᱳᱱᱟ, ᱦᱮᱸ? ᱟᱢᱤᱡ ᱢᱟ ᱦᱟᱸᱜ ᱠᱤᱢᱤ ᱠᱚᱢ ᱥᱮ ᱰᱩᱰᱩ ᱟᱹᱜᱩ ᱟᱢᱟᱭ ᱥᱮ ᱱᱟ᱾ ᱦᱳᱭ ᱜᱳ᱾ ᱨᱮᱞ ᱜᱟᱹᱰᱤ ᱪᱟᱞᱟᱜ ᱠᱟᱱ ᱛᱟᱞᱮᱭᱟ ᱥᱮ? ᱛᱩ ᱫᱷᱩᱠᱩ ᱯᱩᱠᱩ, ᱫᱷᱩᱠᱩ ᱯᱩᱠᱩ, ᱴᱩᱴᱤ᱾ ᱵᱟᱝ, ᱱᱤᱛᱚᱜ 1ᱴᱟ 2ᱴᱟ ᱵᱟᱡᱟᱜ ᱠᱟᱱᱟ, ᱱᱤᱛᱚᱜ ᱞᱟᱹᱭᱫᱟ ᱫᱚᱠᱟᱱ᱾ ᱟᱞᱮ ᱢᱟᱱᱮ ᱟᱛᱳ ᱨᱮᱜᱮ ᱫᱚᱠᱟᱱ ᱢᱮᱱᱟᱜᱼᱟ ᱛᱚ, ᱦᱮᱸ ᱥᱮ? ᱱᱤᱛᱚᱜ ᱞᱟᱹᱭᱫᱟ ᱫᱚᱠᱟᱱ ᱞᱟᱝ ᱪᱟᱞᱟᱜᱼᱟ ᱵᱟᱵᱟ, ᱫᱚᱠᱟᱱ ᱞᱟᱝ ᱪᱟᱞᱟᱜᱼᱟ, ᱫᱚᱠᱟᱱ᱾ ᱵᱟᱹᱵᱩ ᱜᱚ, ᱤᱧ ᱦᱩᱰᱤᱧ ᱵᱮᱛᱟᱨ ᱨᱮ ᱤᱧ ᱫᱚ ᱱᱚᱝᱠᱟ ᱵᱟᱹᱧ ᱛᱟᱦᱮᱸ ᱠᱟᱱᱟ, ᱟᱢ ᱥᱚᱢᱟᱱ ᱨᱮ ᱱᱤᱝᱠᱟᱹ ᱵᱟᱹᱧ ᱛᱟᱦᱮᱸ ᱠᱟᱱᱟ ᱥᱮ᱾ ᱵᱟᱹᱧ ᱛᱟᱦᱮᱸ ᱠᱟᱱ ᱵᱟᱠᱷᱟᱱ᱾ ᱧᱮᱞ ᱯᱮ, ᱮᱛᱚ ᱡᱷᱟᱢᱮᱞᱟᱧᱟ ᱥᱮ, ᱥᱟᱨᱟᱫᱤᱱ ᱤᱠᱤᱞ ᱥᱤᱠᱤᱞ, ᱤᱠᱤᱞ ᱥᱤᱠᱤᱞᱤᱧᱟᱭ᱾ ᱦᱟᱱᱮ ᱦᱟᱱᱮ ᱦᱚᱴᱚᱜ ᱨᱮ ᱫᱮᱡ ᱤᱧ ᱠᱟᱱᱟ, ᱢᱟᱥᱮ ᱟᱫᱚ᱾ ᱱᱤᱛᱚᱜ ᱫᱚ ᱞᱟᱹᱭᱫᱟ ᱫᱟᱠᱟᱧ ᱡᱚᱢᱟ, ᱚᱱᱟ ᱠᱷᱟᱹᱛᱤᱨ ᱱᱤᱛᱚᱜ ᱤᱧ ᱞᱚ ᱟᱹᱜᱩ ᱠᱟᱫᱮᱭᱟ ᱟᱨ ᱡᱚᱢ ᱫᱟ, ᱦᱮᱸ ᱥᱮ᱾ ᱟᱨ ᱫᱟᱠᱟ ᱡᱚᱢ ᱢᱮ᱾ ᱟᱨ ᱠᱚᱭᱮᱠ ᱫᱤᱱ ᱫᱚ ᱮᱛᱚ ᱯᱟᱹᱨᱠᱟᱹᱣ ᱞᱮᱱᱟ, ᱟᱡᱚ ᱪᱷᱟᱲᱟ ᱵᱟᱭ ᱡᱚᱢᱟ, ᱦᱮᱸ ᱥᱮ᱾ ᱟᱨ ᱟᱡᱚ ᱡᱚᱢ ᱠᱷᱟᱱ ᱟᱹᱰᱤ ᱜᱷᱟᱹᱲᱤᱡ ᱡᱚᱢᱟᱭ, ᱯᱨᱟᱭ ᱟᱫᱷ ᱜᱷᱚᱱᱴᱟ ᱫᱷᱩᱨᱤᱭᱟᱹ ᱡᱚᱢᱟᱭ᱾ ᱢᱤᱫᱴᱮᱱ ᱢᱤᱫᱴᱮᱱ ᱟᱡᱚᱣᱟᱭ ᱢᱮ, ᱯᱷᱳᱱ ᱧᱮᱞᱟᱭ, ᱡᱚᱢᱟᱭ᱾ ᱟᱫᱚ ᱦᱚᱸ ᱚᱱᱠᱟ ᱟᱡᱛᱮ ᱡᱚᱢ ᱞᱮᱠᱷᱟᱱ ᱠᱤᱪᱷᱩᱴᱟ ᱢᱟᱱᱮ ᱞᱚᱜᱚᱱ ᱞᱚᱜᱚᱱ ᱦᱚᱸᱭ ᱡᱚᱢ ᱫᱟᱲᱮᱭᱟᱜᱼᱟ, ᱦᱮᱸ ᱥᱮ᱾ ᱦᱮᱸ ᱥᱮ, ᱟᱫᱚ ᱚᱱᱟ ᱠᱷᱟᱹᱛᱤᱨ ᱜᱮ ᱟᱡᱚ ᱵᱟᱝ ᱯᱟᱹᱨᱠᱟᱹᱣ ᱦᱩᱭᱩᱜ ᱠᱟᱱᱟ᱾ ᱵᱟᱹᱵᱩ ᱜᱚ, ᱩᱛᱩ ᱠᱚ ᱡᱩᱫᱤ ᱡᱩᱴᱤ ᱢᱟᱛᱟ ᱞᱟᱹᱭ ᱢᱮ, ᱦᱮᱸ? ᱦᱮᱸ᱾ ᱡᱩᱫᱤᱢ ᱡᱚᱢ ᱪᱟᱵᱟᱭᱟ ᱞᱟᱹᱭ ᱢᱮ ᱦᱟᱸᱜ, ᱦᱮᱸ? ᱪᱮᱫ ᱠᱟᱢ ᱞᱟᱹᱭᱟ ᱞᱟᱹᱭ ᱢᱮᱥᱮ? ᱡᱩᱴᱤ᱾ ᱞᱟᱹᱭ ᱢᱮ, ᱮ ᱵᱟᱵᱟ, ᱡᱩᱴᱤ, ᱩᱛᱩ ᱡᱩᱴᱤ, ᱦᱮᱸ? ᱦᱮᱸ᱾ ᱛᱩᱯᱩ ᱪᱮᱫ, ᱫᱟᱠᱟ ᱵᱟᱭ ᱡᱚᱢ ᱞᱟᱹᱜᱤᱫᱚᱜ ᱠᱟᱱᱟ᱾ ᱛᱤᱱᱟᱹᱜ ᱠᱚᱥᱴᱚ ᱛᱤᱧ ᱡᱚᱢ ᱦᱚᱪᱚ ᱠᱟᱫᱮᱭᱟ, ᱟᱫᱚ ᱢᱮᱛᱟᱭ ᱠᱟᱹᱱᱟᱹᱧ, "ᱡᱚᱢ ᱢᱮ᱾" ᱟᱫᱚ ᱟᱵᱚ ᱥᱟᱯᱷᱟ ᱫᱚ ᱞᱟᱹᱰᱩ ᱵᱟᱠᱚ ᱵᱟᱹᱵᱩ᱾ ᱟᱹᱜᱩ ᱠᱟᱫᱟ ᱥᱮ ᱱᱟ? ᱪᱮᱫᱠᱟ ᱛᱟᱯᱟᱢᱤᱧ ᱠᱟᱱᱟ ᱤᱧ ᱦᱚᱸ᱾ ᱯᱚᱭᱥᱟ ᱠᱚ ᱮᱢᱚᱜᱼᱟ ᱱᱩᱠᱩ ᱦᱚᱲ ᱫᱚ, ᱩᱱᱠᱩ ᱦᱚᱲ ᱫᱚ ᱡᱤᱞᱤᱧ ᱠᱚ ᱮᱢᱟ᱾ ᱯᱟᱯᱲᱤᱧ ᱠᱤᱨᱤᱧ ᱟᱫᱮᱭᱟ, ᱦᱮᱸ? ᱟᱨ ᱪᱮᱫᱠᱟ ᱜᱳᱞ ᱠᱮᱫᱟ᱾ ᱟᱢᱤᱡ ᱢᱟ ᱴᱷᱮᱱ ᱢᱮᱱᱟᱜᱼᱟ᱾ ᱪᱮᱫ ᱠᱟᱱ ᱛᱟᱢᱟ? ᱪᱮᱫ ᱠᱟᱱ ᱛᱟᱢᱟ? ᱚᱱᱟ ᱵᱷᱟᱜᱮ ᱜᱮ ᱤᱧ ᱫᱚᱦᱚ ᱠᱟᱫᱟᱹᱧ᱾ ᱚᱠᱚᱭ ᱟᱹᱜᱩ ᱠᱮᱫᱟ ᱤᱡ ᱫᱚ? ᱤᱡ ᱫᱚ ᱤᱧ ᱜᱮ ᱟᱹᱜᱩ ᱠᱟᱜ ᱢᱮᱭᱟ᱾ ᱮᱭ, ᱵᱟᱹᱱᱩᱜ, ᱵᱟᱠᱚ ᱠᱟᱣ ᱠᱚ ᱚᱱᱠᱟ ᱫᱚ ᱟᱢ ᱫᱚ᱾ ᱦᱚᱸ, ᱦᱚᱸ, ᱪᱮᱫᱠᱟᱭ ᱫᱟᱹᱧ? ᱵᱟᱫ ᱠᱟᱜ ᱢᱮᱥᱮ, ᱤᱧ ᱫᱚ ᱤᱡ ᱵᱟᱝ ᱥᱚ ᱠᱟᱫᱤᱧᱟ᱾ ᱞᱟᱹᱭ ᱫᱟᱭ ᱤᱡ ᱥᱚ ᱠᱟᱜ ᱢᱮᱭᱟ, ᱱᱚᱝᱠᱟ ᱠᱟᱛᱮ ᱟᱹᱵᱩᱜ ᱠᱟᱫᱟ᱾ ᱚᱱᱟ ᱠᱷᱟᱹᱛᱤᱨ ᱟᱹᱵᱩᱜ ᱦᱚᱪᱚ ᱠᱟᱫᱤᱧᱟ ᱵᱟᱝ? ᱦᱮᱸ, ᱜᱩᱴᱤ ᱢᱩᱥᱤ ᱚᱱᱟ, ᱦᱩᱰᱤᱧ ᱵᱟᱵᱟ᱾ ᱦᱮᱸ᱾